ᱥᱟᱱᱟᱢ ᱠᱚᱜᱮ ᱡᱚᱦᱟᱨ᱾ ᱟᱨ ᱢᱤᱫᱴᱟᱝ ᱱᱟᱣᱟ ᱵᱷᱤᱰᱤᱭᱳ ᱟᱛᱮᱫ ᱟᱯᱮ ᱠᱚ ᱛᱟᱞᱟ ᱨᱮᱞᱤᱧ ᱦᱮᱡ ᱥᱮᱴᱮᱨ ᱮᱱᱟ, ᱤᱧ ᱟᱨ ᱜᱚᱲᱚᱢ ᱠᱚᱲᱟ᱾ ᱟᱞᱮ ᱚᱲᱟᱜ ᱠᱷᱚᱱ ᱱᱚᱜᱼᱚᱭ ᱫᱩᱣᱟᱹᱨ ᱩᱰᱩᱠ ᱠᱟᱱᱟᱞᱤᱧ᱾ ᱱᱤᱛᱚᱜ ᱫᱚᱞᱮ ᱪᱟᱞᱟᱜ ᱠᱟᱱᱟ ᱢᱟᱞᱦᱟᱱ ᱜᱚᱫ ᱵᱟᱲᱜᱮ ᱛᱮ᱾ ᱟᱫᱚ ᱱᱩᱭ ᱜᱚᱲᱚᱢ ᱠᱚᱲᱟᱭ ᱪᱟᱞᱟᱜ ᱠᱟᱱᱟ ᱟᱹᱞᱤᱧ ᱥᱟᱞᱟᱜ, ᱟᱨᱦᱚᱸ ᱤᱧ ᱦᱟᱛᱟᱧ ᱟᱨ ᱱᱚᱰᱮ ᱛᱤᱸᱜᱩ ᱠᱟᱱᱟ᱾ ᱟᱫᱚ ᱢᱟᱞᱦᱟᱱ ᱪᱮᱫ ᱞᱮᱠᱟ ᱪᱮᱫ ᱠᱚᱞᱮ ᱪᱟᱥ ᱠᱟᱫᱟ, ᱚᱱᱟ ᱠᱚᱜᱮ ᱵᱚᱱ ᱧᱮᱞᱟ ᱛᱮᱦᱮᱧ ᱫᱚ, ᱪᱮᱫ ᱠᱚ ᱱᱚᱣᱟ ᱨᱟᱵᱟᱝ ᱨᱮ ᱪᱟᱥ ᱦᱩᱭ ᱠᱟᱱᱟ᱾ ᱡᱩᱛᱟᱹᱢ ᱞᱟᱹᱭ ᱛᱟᱵᱚᱱ ᱢᱮ, ᱞᱟᱹᱭ ᱛᱟᱞᱟᱝ ᱢᱮ, ᱞᱟᱹᱭ ᱢᱮ, ᱢᱟᱞᱦᱟᱱ ᱜᱚᱫ ᱞᱮ ᱪᱟᱞᱟᱜᱼᱟ᱾ ᱞᱟᱹᱭ ᱢᱮ᱾ ᱞᱟᱹᱭ ᱢᱮ᱾ ᱢᱟ᱾ ᱵᱟᱭ ᱞᱟᱹᱭᱟ, ᱞᱟᱹᱭ ᱫᱟᱭ᱾ ᱜᱚᱲᱚᱢ ᱠᱚᱲᱟᱭ ᱞᱟᱹᱭ ᱫᱟ ᱵᱟᱭ ᱞᱟᱹᱭᱟ᱾ ᱪᱚᱞᱚ ᱛᱟᱦᱞᱮ ᱢᱟᱞᱦᱟᱱ ᱵᱟᱹᱫᱽ ᱜᱮᱵᱚᱱ ᱪᱟᱞᱟᱣ ᱞᱮᱱ ᱜᱮ, ᱛᱤᱱᱟᱹᱜ ᱜᱟᱱ ᱡᱚ ᱠᱟᱱᱟ᱾ ᱪᱚᱞᱚ᱾ ᱱᱚᱜᱼᱚᱭ ᱱᱚᱛᱮ ᱵᱟᱲᱜᱮ᱾ ᱪᱟᱞᱟᱜ ᱟᱢ ᱥᱮ ᱵᱟᱝ? ᱦᱮᱸ? ᱦᱚᱸᱜᱼᱚᱭ ᱱᱚᱣᱟ ᱫᱷᱟᱨᱮ ᱨᱮᱫᱚ ᱡᱷᱚᱛᱚ ᱟᱹᱞᱩ ᱠᱚ ᱪᱟᱥ ᱟᱠᱟᱫᱟ᱾ ᱟᱹᱞᱩ ᱟᱹᱣᱨᱤ ᱦᱩᱭᱩᱜᱼᱟ, ᱥᱟᱠᱨᱟᱛ ᱛᱟᱭᱚᱢ ᱠᱷᱟᱱ ᱜᱮ᱾ ᱦᱚᱸᱜᱼᱚᱭ ᱥᱟᱠᱨᱟᱛ ᱫᱚ ᱯᱟᱨᱚᱢᱮᱱᱟ, ᱢᱟᱱᱮ ᱟᱨ 1-1.5 ᱢᱟᱥ ᱠᱷᱟᱱ ᱜᱮᱠᱚ ᱞᱟᱭᱟ᱾ ᱟᱨ ᱚᱱᱛᱮ ᱫᱚ ᱛᱩᱲᱤ, ᱦᱚᱸᱜᱼᱚᱭ ᱜᱚᱴᱟ ᱢᱟᱴᱷ ᱛᱩᱲᱤ ᱠᱚ ᱟᱹᱞᱩ ᱠᱚᱠᱚ ᱨᱚᱦᱚᱭ ᱟᱠᱟᱫᱼᱟ᱾ ᱟᱨ ᱟᱞᱮ ᱫᱚ ᱠᱷᱟᱹᱞᱤ ᱵᱟᱹᱫᱽ ᱨᱮᱫᱚ ᱢᱟᱞᱦᱟᱱ ᱞᱮ ᱨᱚᱦᱚᱭ ᱟᱠᱟᱫᱟ᱾ ᱚᱱᱟ ᱫᱚ ᱤᱭᱟᱹᱭᱟᱞᱮ, ᱯᱤᱴᱷᱟᱹᱭ ᱞᱟᱹᱜᱤᱫ ᱞᱮ ᱛᱮᱦᱮᱧ, ᱰᱩᱢᱵᱩᱜᱟᱞᱮ, ᱚᱱᱟᱛᱮ ᱢᱟᱞᱦᱟᱱ ᱜᱚᱫ ᱞᱮ ᱪᱟᱞᱟᱜ ᱠᱟᱱᱟ᱾ ᱟᱨ ᱦᱚᱸᱜᱼᱚᱭ ᱱᱩᱠᱤᱱ ᱠᱤᱱ ᱟᱬᱜᱚᱱ ᱢᱮᱥᱮ᱾ ᱜᱚᱲᱚᱢ ᱠᱚᱲᱟ, ᱩᱱᱤ ᱞᱟᱸᱜᱟᱜ ᱠᱟᱱᱟᱞᱤᱧ ᱦᱮᱢ ᱛᱮᱜᱮ᱾ ᱫᱩᱲᱩᱵ ᱢᱮ᱾ ᱩᱱᱤ᱾ ᱦᱟᱯᱮ, ᱵᱟᱞᱟᱝ ᱦᱮᱢ ᱢᱮ᱾ ᱤᱱᱟᱹ ᱛᱮᱜᱮ ᱵᱟᱞᱟᱝ ᱛᱟᱲᱟᱢ ᱢᱮ, ᱛᱟᱲᱟᱢ ᱢᱮ, ᱪᱚᱞᱚ᱾ ᱛᱟᱲᱟᱢ ᱢᱮ, ᱜᱩᱰ ᱜᱩᱰᱮ ᱫᱟᱹᱲᱟ ᱮᱠᱫᱚᱢ᱾ ᱫᱟᱹᱲᱟᱭ ᱜᱩᱰ ᱜᱩᱰ᱾ ᱦᱮᱸ, ᱪᱚ᱾ ᱦᱮᱸ, ᱪᱚᱞᱚ᱾ ᱱᱚᱜᱼᱚᱭ ᱪᱮᱫ ᱞᱮᱠᱟ ᱠᱚ ᱪᱟᱥ ᱟᱠᱟᱜᱼᱟ ᱱᱚᱣᱟ ᱫᱷᱟᱨᱮ ᱫᱚ᱾ ᱯᱷᱩᱴ ᱫᱟᱨᱮ ᱠᱟᱱᱟ ᱚᱱᱟ ᱫᱚ, ᱯᱷᱩᱴ᱾ ᱵᱮᱸᱜᱟᱲ ᱠᱚᱠᱚ ᱨᱚᱦᱚᱭ ᱠᱟᱫᱟ᱾ ᱦᱚᱸᱜᱼᱚ ᱱᱚᱣᱟᱴᱟᱜ᱾ ᱟᱫᱚ ᱦᱚᱸᱜᱼᱚᱭ ᱵᱷᱟᱜᱮ ᱴᱷᱤᱠ ᱦᱤᱡᱩᱜ ᱵᱤᱱ, ᱚᱸᱰᱮ ᱠᱷᱩᱱᱴᱤ ᱢᱮᱱᱟᱜᱼᱟ ᱚᱱᱮ᱾ ᱵᱟᱹᱭ ᱵᱟᱹᱭ ᱛᱮ ᱦᱤᱡᱩᱜ ᱢᱮ, ᱟᱹᱠᱤᱞ᱾ ᱫᱮᱞᱟ᱾ ᱥᱟᱵᱚᱜ ᱢᱮ᱾ ᱟᱬᱜᱚ᱾ ᱵᱟᱵᱟ ᱨᱮ᱾ ᱪᱚ᱾ ᱦᱮᱸ? ᱟᱫᱚ ᱦᱩᱭᱩᱜᱼᱟ, ᱜᱚᱫ ᱦᱩᱭᱩᱜᱼᱟ᱾ ᱦᱳᱭ, ᱱᱚᱝᱠᱟ ᱢᱟᱞᱦᱟᱱ ᱡᱚ ᱠᱟᱱᱟ ᱦᱚᱸᱜᱼᱚᱭ᱾ ᱤᱧ ᱫᱚ ᱵᱟᱹᱧ ᱦᱮᱡ ᱫᱟᱲᱮᱭᱟᱜᱼᱟ᱾ ᱱᱚᱜᱼᱚᱭ ᱱᱩᱱᱟᱹᱜ᱾ ᱯᱩᱨᱟᱹ ᱱᱚᱝᱠᱟ ᱛᱮ ᱢᱟᱞᱦᱟᱱ ᱫᱟᱨᱮ ᱢᱮᱱᱟᱜᱼᱟ᱾ ᱱᱚᱜᱼᱚᱭ᱾ ᱪᱮᱫ ᱤᱭᱟᱹ, ᱪᱮᱫ ᱠᱟᱱᱟᱜ? ᱡᱟᱝ ᱡᱟᱝᱟᱜ? ᱦᱳᱭ, ᱡᱟᱝ ᱡᱟᱝᱟᱜ᱾ ᱡᱟᱝ ᱡᱟᱝᱟᱜ ᱜᱚᱫ ᱦᱩᱭᱩᱜᱼᱟ ᱦᱚᱸᱜᱼᱚᱭ ᱱᱚᱝᱠᱟ᱾ ᱡᱟᱝ ᱡᱟᱝᱟᱜ ᱠᱷᱟᱱ ᱢᱟᱱᱮ ᱰᱩᱸᱵᱩᱜ, ᱦᱚᱸᱜᱼᱚᱭ ᱢᱟᱞᱦᱟᱱ᱾ ᱡᱟᱦᱟᱸ ᱡᱟᱝ ᱠᱚᱜᱼᱟ, ᱱᱚᱣᱟ ᱫᱚ ᱰᱩᱸᱵᱩᱜ ᱫᱚ ᱟᱹᱰᱤ ᱪᱮᱦᱨᱟ ᱦᱩᱭᱩᱜᱼᱟ, ᱢᱟᱱᱮ ᱦᱮᱲᱮᱢ ᱥᱟᱺᱦᱤᱡ ᱥᱤᱵᱤᱞᱟ ᱡᱟᱝ ᱡᱟᱝᱟᱜ ᱫᱚ᱾ ᱚᱱᱟᱛᱮ ᱢᱚᱴᱟ ᱢᱚᱴᱟ ᱧᱮᱞ ᱛᱮ ᱜᱚᱫ ᱦᱩᱭᱩᱜ ᱠᱟᱱᱟ ᱦᱚᱸᱜᱼᱚᱭ᱾ ᱟᱯᱮ ᱦᱚᱸ ᱦᱤᱡᱩᱜ ᱛᱟᱵᱚᱱ ᱯᱮ ᱟᱨ ᱱᱚᱝᱠᱟ ᱢᱟᱞᱦᱟᱱ ᱤᱧ ᱮᱢᱟ ᱯᱮᱭᱟ ᱦᱚᱸᱜᱼᱚᱭ ᱱᱚᱝᱠᱟ᱾ ᱡᱟᱦᱟᱸ ᱡᱟᱝᱟ, ᱚᱱᱟ ᱫᱚ ᱫᱚᱢᱮ, ᱢᱟᱱᱮ, ᱦᱮᱲᱮᱢ ᱥᱟᱺᱦᱤᱡ ᱰᱩᱸᱵᱩᱜ ᱦᱩᱭᱩᱜᱼᱟ᱾ ᱟᱨ ᱢᱟᱞᱦᱟᱱ ᱡᱚᱢ ᱫᱚ ᱠᱟᱛᱷᱟ ᱨᱮᱜᱮ ᱢᱮᱱᱟᱜᱼᱟ, ᱢᱟᱱᱮ, ᱟᱹᱰᱤ ᱵᱷᱟᱜᱮᱭᱟ ᱦᱚᱲᱢᱚ ᱯᱚᱠᱠᱷᱮ, ᱢᱟᱱᱮ, ᱯᱚᱨᱤᱥᱠᱟᱨᱚᱜᱼᱟ ᱞᱟᱡ ᱠᱚ, ᱯᱩᱨᱟᱹ ᱵᱷᱟᱜᱮ ᱴᱷᱤᱠ ᱦᱚᱡᱚᱢᱚᱜᱼᱟ ᱱᱚᱣᱟ ᱢᱟᱞᱦᱟᱱ ᱡᱚᱢ ᱫᱚ᱾ ᱠᱟᱨᱚᱱ ᱥᱚᱵᱩᱡ ᱡᱤᱱᱤᱥ, ᱚᱱᱟᱛᱮ ᱥᱚᱵᱩᱡ ᱡᱤᱱᱤᱥ᱾ ᱱᱮ ᱥᱟᱵ ᱛᱟᱞᱟᱝ ᱢᱮ, ᱥᱟᱵ ᱢᱮ᱾ ᱧᱮᱞ ᱯᱮ, ᱛᱷᱚᱠᱟ ᱛᱷᱚᱠᱟ, ᱱᱚᱜᱼᱚ ᱱᱚᱝᱠᱟ ᱛᱷᱚᱠᱟ ᱛᱷᱚᱠᱟ᱾ ᱱᱚᱜᱼᱚᱭ ᱛᱷᱚᱠᱟ ᱛᱷᱚᱠᱟ ᱡᱚ ᱠᱟᱱᱟ᱾ ᱡᱟᱝ ᱡᱟᱝᱟᱜ ᱧᱮᱞ ᱛᱮ ᱜᱚᱫ ᱦᱩᱭᱩᱜᱼᱟ᱾ ᱦᱚᱸᱜᱼᱚᱭ ᱱᱚᱝᱠᱟ᱾ ᱱᱚᱣᱟ ᱫᱚ ᱯᱟᱛᱲᱟ ᱯᱤᱴᱷᱟᱹ ᱦᱚᱸ ᱵᱷᱟᱜᱮ ᱵᱩᱡᱷᱟᱹᱜᱼᱟ᱾ ᱩᱛᱩ ᱠᱟᱛᱮᱫ ᱯᱟᱛᱲᱟ ᱯᱤᱴᱷᱟᱹᱭ ᱢᱟ ᱦᱚᱞᱚᱝ ᱟᱛᱮᱫ, ᱚᱱᱟ ᱦᱚᱸ ᱵᱷᱟᱜᱮ ᱵᱩᱡᱷᱟᱹᱜᱼᱟ᱾ ᱠᱤᱱᱛᱩ ᱟᱞᱮ ᱫᱚᱞᱮ ᱰᱩᱸᱵᱩᱜ ᱞᱟᱹᱜᱤᱫ ᱛᱮᱦᱮᱧ ᱫᱚ, ᱚᱱᱟᱛᱮ ᱜᱚᱫ ᱞᱮ ᱦᱮᱡ ᱟᱠᱟᱱᱟ᱾ ᱰᱩᱸᱵᱩᱜ ᱡᱚᱢ, ᱰᱩᱸᱵᱩᱜ ᱡᱚᱢ ᱦᱩᱭᱩᱜᱼᱟ᱾ ᱟᱨ ᱦᱚᱸᱜᱼᱚᱭ ᱪᱮᱫᱠᱟ ᱜᱚᱲᱚᱢ ᱠᱟᱱᱟ ᱩᱱᱤ᱾ ᱜᱚᱫ ᱢᱮᱭᱟ, ᱜᱚᱫ ᱢᱮ, ᱢᱟᱞᱦᱟᱱ ᱜᱚᱫ ᱢᱮ᱾ ᱦᱮᱸ, ᱜᱚᱫ ᱢᱮ ᱢᱟ᱾ ᱦᱳᱭ, ᱦᱳᱭ, ᱢᱟᱞᱦᱟᱱ ᱜᱚᱫ ᱢᱮ, ᱱᱚᱣᱟᱴᱟᱜ ᱜᱚᱫ ᱢᱮ᱾ ᱜᱚᱫ ᱢᱮ ᱢᱟ᱾ ᱚᱸᱰᱮ ᱠᱷᱚᱱ ᱜᱮ ᱜᱚᱫ ᱢᱮ᱾ ᱦᱮᱸ, ᱱᱚᱣᱟᱴᱟᱜ ᱜᱚᱫ ᱢᱮ᱾ ᱦᱚᱸᱜᱼᱚᱭ, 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 ᱚᱱᱮ᱾ ᱚᱱᱟᱴᱟᱜ ᱜᱚᱫ ᱢᱮ᱾ ᱦᱮᱸ᱾ ᱦᱳᱭ᱾ ᱜᱚᱫ ᱢᱮ ᱢᱟ᱾ ᱦᱮᱸ᱾ ᱪᱤᱠᱟᱹᱭᱟᱵᱚᱱ? ᱞᱟᱹᱭ ᱢᱮ, ᱯᱤᱴᱷᱟᱹᱭᱟᱵᱚᱱ᱾ ᱦᱮᱸ᱾ ᱟᱨ ᱰᱩᱸᱵᱩᱜᱟᱵᱚᱱ᱾ ᱦᱮᱸ, ᱡᱚᱢ ᱦᱩᱭᱩᱜᱼᱟ᱾ ᱦᱮᱸ? ᱦᱮᱸ, ᱟᱹᱜᱩᱭ ᱢᱮ ᱫᱮᱱ᱾ ᱟᱹᱜᱩᱭ ᱢᱮ᱾ ᱱᱮ᱾ ᱚᱱᱟ ᱨᱮᱞᱮ ᱥᱟᱸᱵᱟᱣ ᱡᱟᱣᱨᱟᱭᱮᱫᱟ᱾ ᱱᱚᱝᱠᱟ ᱠᱚ ᱛᱟᱨ ᱛᱮᱠᱚ ᱚᱨ ᱟᱠᱟᱫᱟ᱾ ᱱᱚᱣᱟ ᱫᱚ ᱦᱚᱸᱜᱼᱚ ᱱᱚᱣᱟ ᱤᱭᱟᱹ ᱡᱟᱦᱟᱸ ᱡᱷᱟᱴᱟ ᱞᱮᱠᱟ ᱠᱚ ᱵᱮᱱᱟᱣ ᱠᱟᱫᱟ, ᱚᱱᱟ ᱫᱚ ᱛᱟᱨ ᱛᱮᱠᱚ ᱵᱮᱱᱟᱣ ᱠᱟᱫᱟ᱾ ᱛᱟᱨ ᱛᱮ ᱵᱮᱱᱟᱣ ᱠᱟᱛᱮ ᱦᱚᱸᱜᱼᱚ ᱱᱚᱝᱠᱟ ᱠᱚ ᱤᱭᱟᱹ ᱟᱠᱟᱫ ᱛᱮ ᱱᱚᱣᱟ ᱨᱮᱠᱚ ᱚᱨ ᱟᱠᱟᱫᱟ᱾ ᱚᱱᱟᱛᱮ ᱛᱤᱸᱜᱩ ᱢᱮᱱᱟᱜᱼᱟ᱾ ᱱᱚᱜᱼᱚᱭ᱾ ᱟᱨ ᱦᱚᱸᱜᱼᱚ ᱱᱚᱣᱟ ᱫᱚ ᱟᱞᱮᱭᱟᱜ ᱠᱷᱮᱛ᱾ ᱱᱚᱜᱼᱚᱭ ᱛᱷᱚᱠᱟ ᱛᱷᱚᱠᱟ᱾ ᱱᱚᱜᱼᱚ ᱱᱚᱝᱠᱟ ᱜᱚᱫ ᱦᱩᱭᱩᱜᱼᱟ᱾ ᱪᱟᱥ ᱞᱮᱠᱷᱟᱱ ᱵᱷᱟᱜᱮ ᱜᱮ ᱦᱩᱭᱩᱜᱼᱟ, ᱟᱫᱚ ᱠᱷᱟᱴᱟᱣ ᱦᱩᱭᱩᱜᱼᱟ ᱪᱟᱥ ᱫᱚ᱾ ᱚᱱᱟᱛᱮ ᱱᱚᱣᱟ ᱫᱚ ᱩᱱᱤ ᱵᱟᱹᱵᱩᱭ ᱨᱚᱦᱚᱭ ᱟᱠᱟᱫᱼᱟ, ᱟᱞᱮᱭᱤᱡ ᱵᱟᱹᱵᱩ᱾ ᱩᱱᱠᱤᱱ ᱫᱚ ᱦᱟᱱᱟ ᱦᱟᱱᱛᱮ ᱨᱮᱠᱤᱱ ᱜᱚᱫ, ᱦᱟᱱᱟ ᱦᱟᱱᱛᱮ ᱨᱮ᱾ ᱱᱚᱜᱼᱚᱭ ᱱᱤᱱᱟᱹᱜ ᱢᱟᱨᱟᱝ ᱠᱚ ᱨᱚᱦᱚᱭ ᱠᱟᱫᱟ ᱱᱚᱜᱼᱚᱭ᱾ ᱚᱱᱮ ᱛᱩᱲᱤ ᱵᱟᱲᱜᱮ ᱠᱟᱱᱟ, ᱚᱱᱮ ᱪᱮᱫᱠᱟ ᱥᱟᱥᱟᱝ ᱜᱮ ᱵᱟᱦᱟ ᱟᱠᱟᱱᱟ, ᱟᱨ ᱦᱟᱱᱟ ᱦᱟᱱᱛᱮ ᱜᱚᱴᱟ ᱠᱚ ᱪᱟᱥ ᱟᱠᱟᱫᱼᱟ᱾ ᱚᱱᱟ ᱠᱚ᱾ ᱟᱫᱚ ᱪᱚᱞᱚ ᱚᱲᱟᱜ ᱵᱚᱱ ᱪᱟᱞᱟᱣ ᱞᱮᱱ ᱜᱮ᱾ ᱵᱟᱲᱜᱮ ᱞᱤᱧ ᱵᱚᱞᱚᱱ ᱠᱟᱱᱟ ᱱᱤᱛᱚᱜ ᱫᱚ᱾ ᱦᱟᱯᱮ, ᱦᱟᱯᱮᱭᱟ᱾ ᱱᱤᱛᱚᱜ ᱫᱚ ᱵᱟᱲᱜᱮ ᱞᱤᱧ ᱵᱚᱞᱚᱱ ᱠᱟᱱᱟ᱾ ᱢᱟ, ᱪᱚ᱾ ᱪᱚ᱾ ᱵᱚᱞᱚᱱ ᱛᱟᱞᱟᱝ ᱢᱮ᱾ ᱵᱚᱞᱚᱭᱮᱱᱟᱞᱤᱧ᱾ ᱟᱫᱚ ᱦᱟᱯᱮ, ᱦᱟᱯᱮ᱾ ᱱᱚᱣᱟ ᱫᱚ ᱯᱮᱸᱭᱟᱡᱽ ᱠᱟᱱᱟ᱾ ᱯᱮᱸᱭᱟᱡᱽ ᱠᱚ ᱨᱚᱦᱚᱭ ᱠᱟᱫᱟ, ᱯᱮᱸᱭᱟᱡᱽ ᱦᱚᱸᱜᱼᱚᱭ᱾ ᱱᱚᱣᱟ ᱫᱚ ᱵᱮᱸᱜᱟᱲ ᱫᱟᱨᱮ, ᱦᱚᱸᱜᱼᱚᱭ ᱟᱹᱣᱨᱤ ᱦᱩᱭᱩᱜᱼᱟ ᱵᱮᱸᱜᱟᱲ ᱱᱚᱝᱠᱟᱛᱮ᱾ ᱱᱚᱣᱟ ᱫᱚ ᱢᱟᱹᱨᱤᱪ, ᱢᱟᱹᱨᱤᱪ ᱦᱚᱸ ᱱᱚᱝᱠᱟᱛᱮ ᱢᱟᱹᱨᱤᱪ ᱢᱮᱱᱟᱜᱼᱟ, ᱢᱟᱹᱨᱤᱪ᱾ ᱟᱨ ᱱᱚᱜᱼᱚᱭ ᱵᱟᱦᱟ ᱠᱟᱱᱟ ᱠᱟᱹᱴᱤᱡ ᱠᱟᱹᱴᱤᱡ, ᱟᱹᱣᱨᱤ ᱡᱚᱜᱼᱟ᱾ ᱚᱱᱟ ᱫᱚ ᱵᱟᱸᱫᱷᱟ ᱠᱚᱯᱤ᱾ ᱪᱮᱫ ᱞᱮᱠᱟ ᱵᱟᱸᱫᱷᱟ ᱠᱚᱯᱤ ᱧᱮᱞᱚᱜ ᱠᱟᱱᱟ? ᱱᱩᱱᱟᱹᱜ ᱜᱟᱱ ᱵᱟᱸᱫᱷᱟ ᱠᱚᱯᱤ᱾ ᱚᱱᱟᱴᱟᱜ ᱫᱚ ᱯᱷᱩᱞ ᱠᱚᱯᱤ ᱠᱟᱱᱟ, ᱟᱹᱣᱨᱤ ᱵᱟᱦᱟᱜᱼᱟ᱾ ᱱᱚᱜᱼᱚᱭ᱾ ᱟᱹᱣᱨᱤ ᱵᱟᱦᱟᱜᱼᱟ᱾ ᱟᱨ ᱱᱚᱜᱼᱚᱭ ᱯᱷᱩᱞ ᱠᱚᱯᱤ, ᱱᱚᱣᱟ ᱫᱚ ᱴᱚᱢᱮᱴᱳ, ᱢᱟᱱᱮ ᱵᱤᱞᱟᱹᱛᱤ, ᱵᱤᱞᱟᱹᱛᱤ ᱟᱹᱣᱨᱤ ᱡᱚᱜᱼᱟ᱾ ᱱᱚᱜᱼᱚᱭ ᱱᱚᱝᱠᱟᱛᱮ᱾ ᱟᱨ ᱚᱱᱮ ᱚᱲᱟᱜ ᱠᱟᱱᱟ ᱚᱱᱟ ᱫᱚ, ᱚᱱᱟ ᱫᱚ ᱵᱟᱛᱷᱨᱩᱢ ᱠᱟᱱᱟ᱾ ᱱᱚᱜᱼᱚᱭ ᱟᱫᱚ ᱵᱟᱲᱜᱮ ᱞᱤᱧ ᱵᱚᱞᱚ ᱟᱠᱟᱱᱟ, ᱜᱚᱲᱚᱢ ᱠᱚᱲᱟ ᱛᱟᱹᱞᱤᱧ᱾ ᱱᱚᱜᱼᱚᱭ᱾ ᱛᱟᱨᱯᱚᱨᱮ ᱚᱱᱟ ᱫᱷᱟᱨᱮ ᱫᱚ ᱯᱟᱞᱚᱱ ᱟᱲᱟᱜ ᱢᱮᱱᱟᱜᱼᱟ, ᱯᱟᱞᱚᱱ ᱟᱲᱟᱜ ᱴᱷᱮᱱ ᱞᱤᱧ ᱪᱟᱞᱟᱜᱼᱟ᱾ ᱱᱤᱛᱚᱜ ᱫᱚ ᱯᱟᱞᱚᱱ ᱟᱲᱟᱜ, ᱫᱮᱞᱟ ᱯᱟᱞᱚᱱ ᱟᱲᱟᱜ ᱞᱟᱝ ᱧᱮᱞᱟ, ᱦᱤᱡᱩᱜ ᱢᱮ᱾ ᱱᱚᱛᱮ ᱫᱚ ᱯᱟᱞᱚᱱ ᱟᱲᱟᱜ ᱢᱮᱱᱟᱜ ᱟᱠᱟᱫᱟ᱾ ᱛᱤᱱᱟᱹᱜ ᱜᱟᱱ ᱞᱮ ᱪᱟᱥ ᱟᱠᱟᱫᱟ, ᱧᱮᱞ ᱛᱟᱵᱚᱱ ᱯᱮ ᱥᱟᱱᱟᱢ ᱦᱚᱲ᱾ ᱱᱚᱜᱼᱚᱭ ᱱᱚᱣᱟ ᱫᱚ, ᱱᱚᱜᱼᱚᱭ ᱱᱚᱣᱟ ᱫᱚ ᱫᱷᱩᱱᱤᱭᱟᱹ ᱥᱟᱠᱟᱢ᱾ ᱱᱚᱜᱼᱚᱭ ᱱᱚᱣᱟ ᱩᱛᱩ ᱠᱚᱨᱮ ᱠᱚ ᱮᱢᱟ, ᱫᱷᱩᱱᱤᱭᱟᱹ ᱥᱟᱠᱟᱢ᱾ ᱚᱱᱟ ᱫᱚ ᱯᱟᱞᱚᱱ ᱟᱲᱟᱜ ᱠᱟᱱᱟ ᱚᱱᱟ ᱫᱷᱟᱨᱮ ᱫᱚ᱾ ᱟᱨ ᱦᱟᱱᱟ ᱦᱟᱱᱛᱮ ᱦᱚᱸ ᱯᱟᱞᱚᱱ ᱟᱲᱟᱜ᱾ ᱢᱟᱱᱮ ᱩᱫᱩᱜ ᱟᱠᱚ ᱢᱮ ᱯᱟᱞᱚᱱ ᱟᱲᱟᱜ ᱢᱟ᱾ ᱯᱟᱞᱚᱱ ᱟᱲᱟᱜ ᱩᱫᱩᱜ ᱢᱮ᱾ ᱚᱠᱟ ᱚᱱᱛᱮ ᱫᱚᱢ ᱪᱟᱞᱟᱜ ᱠᱟᱱᱟ? ᱟᱞᱚᱢ ᱪᱟᱞᱟᱜᱼᱟ ᱚᱱᱠᱟᱛᱮ, ᱵᱟᱝ ᱜᱟᱱᱚᱜᱼᱟ, ᱵᱟᱢ ᱩᱰᱩᱠ ᱫᱟᱲᱮᱭᱟᱜᱼᱟ᱾ ᱦᱤᱡᱩᱜ ᱢᱮ, ᱫᱮᱞᱟ᱾ ᱦᱤᱡᱩᱜ ᱢᱮ, ᱦᱤᱡᱩᱜ ᱢᱮ᱾ ᱚᱱᱠᱟᱛᱮ ᱮᱴᱮᱫ ᱢᱮᱱᱟᱜᱼᱟ ᱫᱷᱟᱨᱮ ᱫᱷᱟᱨᱮ ᱛᱮ, ᱡᱟᱛᱮ ᱥᱤᱢ ᱵᱟᱠᱚ ᱡᱚᱢ ᱢᱟ᱾ ᱚᱱᱮ ᱚᱱᱠᱟ᱾ ᱱᱚᱜᱼᱚᱭ ᱱᱚᱣᱟ ᱠᱚᱞᱮ ᱨᱚᱦᱚᱭ ᱟᱠᱟᱜᱼᱟ᱾ ᱟᱨ ᱚᱱᱟ ᱫᱷᱟᱨᱮ ᱦᱚᱸ ᱯᱟᱞᱚᱱ ᱟᱲᱟᱜ, ᱟᱨ ᱦᱚᱸᱜᱼᱚ ᱱᱚᱸᱰᱮ ᱫᱚ ᱚᱱᱟ ᱫᱚ ᱠᱩᱞᱢᱤ ᱟᱲᱟᱜ᱾ ᱱᱚᱜᱼᱚᱭ ᱠᱩᱞᱢᱤ ᱟᱲᱟᱜ ᱠᱚ ᱨᱚᱦᱚᱭ ᱞᱮᱫᱟ᱾ ᱠᱩᱞᱢᱤ ᱟᱲᱟᱜ ᱫᱚ ᱵᱟᱝ, ᱚᱱᱟ ᱜᱟᱹᱫᱷᱟᱹᱨᱤ ᱟᱲᱟᱜ ᱫᱚ ᱵᱟᱝ ᱦᱩᱭ ᱞᱮᱱᱟ, ᱚᱱᱮ ᱠᱷᱟᱹᱞᱤ ᱯᱟᱞᱚᱱ ᱟᱲᱟᱜ ᱜᱮ ᱦᱩᱭ ᱠᱟᱱᱟ᱾ ᱟᱨ ᱩᱱᱤ ᱜᱚᱲᱚᱢ ᱠᱚᱲᱟ ᱵᱟᱭ ᱯᱟᱨᱚᱢ ᱫᱟᱲᱮᱭᱟᱜ ᱠᱟᱱᱟ, ᱨᱟᱜ ᱮᱫᱟᱭ ᱚᱱᱠᱟᱛᱮ᱾ ᱱᱟᱝᱠᱟ ᱛᱮ ᱫᱮᱞᱟ, ᱱᱟᱝᱠᱟ ᱛᱮ ᱦᱤᱡᱩᱜ ᱢᱮ᱾ ᱫᱮᱞᱟ, ᱦᱤᱡᱩᱜ ᱢᱮ᱾ ᱱᱟᱝᱠᱟ ᱛᱮᱞᱟᱝ ᱩᱰᱩᱠᱚᱜᱼᱟ, ᱱᱟᱝᱠᱟ ᱛᱮ ᱦᱤᱡᱩᱜ ᱢᱮ᱾ ᱢᱟ ᱞᱚᱥᱚᱫᱚᱜ ᱢᱮ, ᱦᱟᱱᱟ ᱫᱷᱟᱨᱮ ᱫᱚ ᱦᱤᱡᱩᱜ ᱢᱮ᱾ ᱦᱮᱸ᱾ ᱪᱚ᱾ ᱢᱟ, ᱢᱟ᱾ ᱜᱚᱴᱟᱢ ᱞᱮᱵᱮᱫ ᱦᱚᱪᱚᱧ ᱠᱟᱱᱛᱮ᱾ ᱪᱚᱞᱚ᱾ ᱪᱮᱫ ᱮᱢ ᱥᱤᱫ ᱫᱟ ᱚᱱᱟ ᱫᱚ? ᱢᱟ ᱤᱫᱤᱭᱟᱭ ᱢᱮ, ᱩᱛᱩᱭᱟᱭ᱾ ᱦᱮᱸ, ᱪᱚᱞᱚ᱾ ᱪᱮᱫ ᱠᱟᱱᱟ ᱚᱱᱟ ᱫᱚ? ᱦᱮᱸ? ᱪᱚᱠᱞᱮᱴ ᱮ ᱡᱚᱢᱮᱜᱼᱟ, ᱠᱟᱹᱴᱤᱡ ᱪᱚᱠᱞᱮᱴ᱾ ᱫᱮᱠᱷᱤ ᱦᱟᱭ ᱢᱮ, ᱦᱟᱭ ᱢᱮ, ᱫᱮᱠᱷᱤ ᱪᱚᱠᱞᱮᱴ ᱤᱧ ᱧᱮᱞ ᱛᱟᱢᱟ᱾ ᱦᱟᱭ ᱢᱮ᱾ ᱢᱟᱧ ᱵᱟᱹᱜᱤ ᱦᱚᱴᱚ ᱟᱢ ᱜᱮ ᱦᱟᱯᱮ᱾ ᱫᱮᱞᱟ᱾ ᱦᱤᱡᱩᱜ ᱢᱮ᱾ ᱱᱚᱜᱼᱚᱭ ᱯᱮ ᱧᱮᱞ ᱠᱮᱫᱟ, ᱛᱟᱦᱞᱮ ᱪᱮᱫ ᱠᱚᱞᱮ ᱨᱚᱦᱚᱭ ᱟᱠᱟᱜᱼᱟ᱾ ᱟᱨ ᱦᱩᱭ ᱞᱮᱱᱠᱷᱟᱱ ᱟᱯᱮ ᱦᱚᱸ ᱦᱤᱡᱩᱜ ᱛᱟᱵᱚᱱ ᱯᱮ, ᱟᱨ ᱥᱟᱱᱟᱢ ᱦᱚᱲ ᱛᱮᱵᱚᱱ ᱡᱚᱢ ᱥᱟᱸᱜᱮᱭᱟ᱾ ᱛᱟᱦᱞᱮ ᱨᱟᱵᱟᱝ ᱫᱤᱱ ᱫᱚ ᱡᱟᱦᱟᱸ ᱨᱮᱜᱮᱢ ᱨᱚᱦᱚᱭ ᱠᱟᱜᱼᱟ, ᱚᱱᱟ ᱜᱮ ᱦᱩᱭᱩᱜᱼᱟ ᱨᱟᱵᱟᱝ ᱫᱤᱱ ᱫᱚ᱾ ᱱᱚᱜᱼᱚᱭ ᱱᱚᱰᱮ ᱟᱥᱚᱞᱮ ᱫᱟᱜ ᱨᱮᱱᱟᱜ ᱚᱱᱮ ᱥᱚᱢᱚᱥᱥᱟ ᱢᱮᱱᱟᱜᱼᱟ᱾ ᱫᱟᱜ ᱡᱟᱦᱟᱸ ᱥᱟᱵᱢᱟᱨᱥᱤᱵᱮᱞ ᱤᱧ ᱩᱫᱩᱜ ᱟᱫ ᱯᱮ ᱛᱟᱦᱮᱸᱫ, ᱚᱱᱟ ᱥᱟᱵᱢᱟᱨᱥᱤᱵᱮᱞ ᱚᱸᱰᱮ ᱢᱮᱱᱟᱜᱼᱟ, ᱫᱟᱜ ᱫᱚ ᱵᱟᱝ ᱚᱥᱩᱵᱤᱫᱷᱟ᱾ ᱟᱨ ᱦᱚᱸᱜᱼᱚ ᱱᱚᱣᱟ ᱫᱚ ᱫᱟᱨᱡᱤᱞᱤᱝ ᱠᱷᱚᱱᱟᱜ ᱦᱚᱸ ᱚᱱᱟ ᱫᱟᱨᱮ ᱫᱚᱧ ᱟᱹᱜᱩ ᱞᱮᱫᱟ᱾ ᱫᱟᱨᱡᱤᱞᱤᱝ ᱡᱚᱠᱷᱚᱱ ᱫᱟᱬᱟᱱ ᱞᱮ ᱪᱟᱞᱟᱣ ᱞᱮᱱᱟ, ᱚᱸᱰᱮ ᱠᱷᱚᱱ ᱠᱚᱢᱞᱟ ᱞᱮᱵᱩ ᱫᱟᱨᱮᱧ ᱟᱹᱜᱩ ᱞᱮᱫᱟ᱾ ᱟᱫᱚ ᱦᱚᱸᱜᱼᱚ ᱚᱸᱰᱮᱧ ᱨᱚᱦᱚᱭ ᱟᱠᱟᱫᱼᱟ ᱚᱱᱟ ᱠᱚᱢᱞᱟ ᱞᱮᱵᱩ ᱫᱟᱨᱮ᱾ ᱧᱮᱞ ᱛᱟᱵᱚᱱ ᱯᱮ ᱛᱤᱱ ᱢᱟᱨᱟᱝ ᱫᱟᱨᱮ᱾ ᱱᱚᱜᱼᱚᱭ ᱛᱚᱨᱟ, ᱱᱚᱣᱟ ᱫᱚ ᱠᱚᱢᱞᱟ ᱞᱮᱵᱩ ᱫᱟᱨᱮ ᱠᱟᱱᱟ, ᱟᱹᱣᱨᱤ ᱫᱟᱨᱮᱜᱼᱟ, ᱦᱚᱯᱚᱱ ᱦᱚᱯᱚᱱ ᱜᱮ ᱢᱮᱱᱟᱜᱼᱟ, ᱠᱤᱱᱛᱩ ᱵᱟᱧᱪᱟᱣ ᱠᱟᱱᱟ ᱱᱚᱰᱮ᱾ ᱡᱟᱦᱟᱸ ᱛᱤᱥ ᱦᱩᱭ ᱞᱮᱱᱠᱷᱟᱱᱤᱧ ᱩᱫᱩᱜ ᱟᱯᱮᱭᱟ ᱠᱚᱢᱞᱟ ᱞᱮᱵᱩ ᱫᱟᱨᱮ᱾ ᱱᱚᱣᱟ ᱫᱚ ᱫᱟᱨᱡᱤᱞᱤᱝ ᱫᱟᱬᱟᱱ ᱞᱮ ᱪᱟᱞᱟᱣ ᱞᱮᱱᱟ, ᱩᱱ ᱥᱚᱢᱚᱭ ᱱᱚᱣᱟ ᱪᱟᱨᱟ ᱫᱚᱧ ᱟᱹᱜᱩ ᱞᱮᱫᱟ, ᱟᱫᱚ ᱱᱚᱰᱮᱧ ᱨᱚᱦᱚᱭ ᱟᱠᱟᱫᱼᱟ᱾ ᱚᱱᱟ ᱫᱚ ᱞᱮᱵᱩ ᱫᱟᱨᱮ, ᱟᱹᱣᱨᱤ ᱦᱩᱭᱩᱜᱼᱟ᱾ ᱮᱭ ᱫᱮᱞᱟ, ᱦᱤᱡᱩᱜ ᱢᱮ᱾ ᱪᱚ᱾ ᱪᱚ, ᱪᱚ, ᱱᱚᱝᱠᱟ ᱛᱮ ᱪᱚ᱾ ᱩᱰᱩᱠᱚᱜ ᱢᱮ᱾ ᱤᱧ ᱚᱰᱚᱠ ᱞᱮᱱ ᱜᱮ᱾ ᱟᱫᱚ ᱥᱤᱢ ᱠᱚᱠᱚ ᱤᱭᱟᱹᱜᱼᱟ ᱥᱮ ᱵᱚᱞᱚᱱᱟ, ᱚᱱᱟᱛᱮ ᱠᱚ ᱮᱥᱮᱫ ᱟᱠᱟᱫᱼᱟ᱾ ᱫᱮᱞᱟ, ᱮᱭ, ᱪᱷᱤ, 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 ᱪᱷᱤ᱾ ᱱᱚᱝᱨᱟ ᱫᱟᱜ ᱮᱭᱟᱭ ᱜᱚᱴᱟᱭ ᱜᱷᱟᱱᱴᱟ ᱠᱮᱫᱟ, ᱟᱹᱨᱩᱵᱮᱢ᱾ ᱫᱮᱞᱟ᱾ ᱦᱟᱱᱮ ᱱᱚᱝᱨᱟ ᱫᱟᱜ᱾ ᱟᱵᱜᱚᱜ ᱢᱮ᱾ ᱟᱹᱨᱩᱵᱚᱜ ᱠᱟᱱᱟᱭ ᱪᱮᱫᱠᱟ᱾ ᱢᱟ᱾ ᱢᱟ᱾ ᱡᱟᱸᱜᱟ ᱠᱚ ᱟᱵᱜᱚᱜ᱾ ᱵᱟᱠᱚ ᱧᱩᱭᱟ ᱱᱚᱣᱟ ᱫᱚ, ᱱᱚᱝᱨᱟ ᱫᱟᱜ᱾ ᱥᱮᱛᱟ ᱠᱚ ᱧᱩ ᱠᱟᱜᱼᱟ ᱫᱚ ᱪᱮ? ᱥᱮᱛᱟ ᱠᱚ ᱧᱩ ᱠᱟᱜᱼᱟ ᱫᱚ᱾ ᱦᱮᱸ ᱵᱟᱠᱷᱟᱱ᱾ ᱡᱩᱛᱟᱹ ᱦᱚᱨᱚᱜ ᱛᱟᱢ᱾ ᱡᱩᱛᱟᱹ ᱦᱚᱨᱚᱜ ᱛᱟᱢ ᱪᱚ᱾ ᱡᱩᱛᱟᱹ ᱟᱹᱨᱩᱵ ᱛᱟᱭ ᱢᱮ, ᱚᱱᱟ ᱞᱚᱥᱚᱫ ᱟᱠᱟᱫᱟᱭ᱾ ᱱᱚᱰᱮ ᱡᱩᱛᱟᱹᱧ ᱟᱹᱜᱩᱭᱮᱫᱟ᱾ ᱱᱚᱰᱮ ᱜᱮ ᱪᱟᱰᱚᱜᱼᱟᱭ᱾ ᱜᱤᱭᱟᱹᱢ ᱞᱚᱦᱚᱫ ᱛᱟᱢᱟ᱾ ᱦᱟᱱᱟ᱾ ᱱᱟ ᱥᱟᱵ ᱢᱮ, ᱤᱧ ᱤᱭᱟᱹ᱾ ᱱᱚᱜᱼᱚᱭ ᱛᱚᱨᱟᱝ ᱢᱟᱞᱦᱟᱱ ᱞᱮ ᱜᱚᱫ ᱟᱹᱜᱩ ᱠᱟᱫᱟ᱾ ᱱᱚᱣᱟ ᱜᱮ ᱛᱮᱦᱮᱧ ᱫᱚᱞᱮ ᱡᱚᱢᱟ᱾ ᱡᱩᱛᱟᱹ ᱦᱚᱨᱚᱜ ᱢᱮ᱾